ᱫᱤᱥᱚᱢ ᱯᱮᱲᱟ ᱠᱚ ᱡᱚᱦᱟᱨ᱾ ᱦᱟᱹᱞᱤ ᱜᱮ ᱪᱤᱯᱷ ᱡᱟᱥᱴᱤᱥ ᱰᱤ.ᱣᱟᱭ. ᱪᱚᱱᱫᱨᱚᱪᱩᱲ ᱟᱨ ᱟᱵᱚ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱛᱤᱠᱤᱱ ᱡᱟᱦᱟᱸ ᱜᱚᱬᱮᱥ ᱯᱩᱡᱟᱹ ᱨᱮᱠᱤᱱ ᱧᱟᱯᱟᱢ ᱮᱱᱟ, ᱚᱱᱟ ᱜᱮᱠᱚ ᱢᱮᱱᱮᱜᱼᱟ, ᱱᱚᱣᱟ ᱫᱚ ᱜᱚᱬᱚᱛᱚᱱᱛᱨᱚ ᱨᱮᱭᱟᱜ ᱦᱚᱛᱛᱟ ᱦᱩᱭᱮᱱᱟ᱾ ᱜᱚᱬᱚᱛᱚᱱᱛᱨᱚ ᱨᱮ ᱡᱟᱦᱟᱸ ᱢᱮᱱᱟᱜᱼᱟ ᱯᱷᱳᱨᱛᱷ ᱯᱤᱞᱟᱨ, ᱚᱱᱟ ᱨᱮᱭᱟᱜ ᱦᱚᱛᱛᱟ ᱦᱩᱭᱮᱱᱟ᱾ ᱩᱱᱠᱤᱱ ᱢᱟ ᱨᱟᱭ ᱦᱤᱥᱟᱹᱵ ᱛᱮᱢᱟ ᱵᱟᱝ ᱧᱟᱯᱟᱢ ᱠᱟᱛᱷᱟ, ᱡᱟᱦᱟᱸ ᱨᱮᱜᱮ ᱚᱲᱟᱜ ᱨᱮ ᱛᱟᱭ ᱵᱟᱦᱨᱮ ᱨᱮ ᱛᱟᱭ, ᱚᱱᱟᱜᱮ ᱟᱹᱰᱤ ᱢᱟᱨᱟᱝ ᱱᱤᱭᱚᱢ ᱠᱟᱹᱱᱩᱱ ᱪᱮ ᱞᱚ ᱨᱮᱭᱟᱜ ᱵᱷᱟᱭᱳᱞᱮᱥᱚᱱ ᱪᱮ ᱩᱞᱚᱝᱜᱷᱚᱱ ᱮᱱᱟ᱾ ᱢᱟ ᱛᱚᱵᱮ ᱱᱚᱣᱟ ᱨᱮᱭᱟᱜ ᱵᱤᱪᱟᱹᱨ ᱫᱚ ᱟᱯᱮ ᱜᱮ ᱵᱤᱪᱟᱹᱨ ᱛᱟᱵᱚᱱ ᱯᱮ᱾ ᱡᱚᱦᱟᱨ᱾